ᱴᱷᱤᱠᱟᱹᱱᱟ, ᱟᱞᱟᱝ ᱢᱮᱱᱟᱜ ᱞᱟᱝᱟ ᱴᱷᱤᱠᱟᱹᱱᱟ, ᱠᱤᱱᱛᱩ ᱢᱮᱱᱠᱷᱟᱱ ᱱᱚᱣᱟ ᱠᱟᱛᱷᱟ ᱢᱮᱛᱟᱣ ᱠᱚᱣᱟ ᱞᱟᱝ ᱪᱤᱠᱟᱹᱛᱮ? ᱴᱷᱤᱠ ᱠᱟᱛᱷᱟ ᱢᱮᱱ ᱠᱟᱜ, ᱴᱷᱤᱠ ᱠᱟᱛᱷᱟ ᱞᱮ ᱢᱮᱛᱟ ᱠᱚᱣᱟ᱾ ᱟᱪᱪᱷᱟ ᱜᱮ᱾ ᱦᱳᱭ, ᱴᱷᱤᱠ ᱠᱟᱛᱷᱟ ᱞᱮ ᱢᱮᱛᱟ ᱠᱚᱣᱟ᱾ ᱤᱧ ᱢᱤᱫᱴᱟᱝ ᱵᱩᱫᱽᱫᱷᱤ ᱥᱟᱵ ᱮᱫᱟ ᱠᱚ᱾ ᱟᱢ ᱵᱟᱝ ᱵᱤᱞᱚᱢ ᱠᱟᱛᱮ ᱩᱥᱟᱹᱨᱟ ᱩᱥᱟᱹᱨᱟ ᱛᱮ ᱵᱟᱡᱟᱨ ᱛᱮ ᱪᱟᱞᱟᱜ ᱢᱮ᱾ ᱵᱟᱡᱟᱨ ᱛᱮ? ᱢᱟᱱᱮ? ᱵᱟᱝᱟ, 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 ᱵᱟᱝᱟ᱾ ᱵᱟᱡᱟᱨ ᱛᱮᱫᱚ ᱟᱞᱚᱢ ᱪᱟᱞᱟᱜᱼᱟ᱾ ᱪᱮᱫᱟᱜ ᱥᱮ ᱵᱟᱡᱟᱨ ᱛᱮ ᱪᱟᱞᱟᱣ ᱞᱮᱱᱠᱷᱟᱱ ᱚᱸᱰᱮ ᱠᱷᱚᱱ ᱟᱹᱜᱩ ᱛᱮ ᱟᱨᱚ ᱤᱥᱤᱱ ᱵᱟᱥᱟᱝ ᱛᱮ ᱮᱠᱟᱞ ᱛᱮ ᱞᱮᱴᱚᱜᱼᱟ᱾ ᱚᱱᱟᱛᱮᱧ ᱢᱮᱱᱫᱟ, ᱮᱠᱟᱞ ᱛᱮ ᱟᱢ ᱫᱚ ᱰᱟᱭᱨᱮᱠᱴ ᱦᱳᱴᱮᱞ ᱛᱮᱜᱮ ᱪᱟᱞᱟᱜ ᱢᱮ᱾ ᱦᱳᱴᱮᱞ ᱛᱮ? ᱦᱮᱸ᱾ ᱦᱳᱴᱮᱞ ᱨᱮ ᱪᱟᱞᱟᱣ ᱠᱟᱛᱮ ᱞᱟᱹᱴᱩ ᱞᱟᱹᱴᱩ ᱦᱟᱹᱠᱩ ᱯᱤᱥ ᱮᱢ ᱠᱤᱨᱤᱧᱟ᱾ ᱟᱨ ᱢᱮᱨᱚᱢ ᱡᱤᱞ ᱮᱢ ᱟᱹᱜᱩ ᱛᱚᱨᱟᱭᱟ ᱜᱳ᱾ ᱦᱟᱹᱠᱩ ᱯᱤᱥ, ᱢᱮᱨᱚᱢ ᱡᱤᱞ, ᱢᱟᱱᱮ ᱵᱟᱹᱧ ᱵᱩᱡᱷᱟᱹᱣ ᱫᱟᱲᱮᱭᱟᱜ ᱵᱟᱢ ᱵᱩᱡᱷᱟᱹᱣ ᱞᱮᱫᱟ? ᱟᱨ 12ᱴᱤ ᱛᱟᱱᱫᱩᱨᱤ ᱮᱢ ᱟᱹᱜᱩ ᱛᱚᱨᱟᱭᱟ᱾ ᱛᱟᱱᱫᱩᱨᱤ? ᱦᱮᱸ᱾ ᱵᱟᱢ ᱵᱩᱡᱷᱟᱹᱣ ᱞᱮᱫᱟ? ᱵᱷᱤᱛᱨᱤ ᱥᱮᱫ ᱫᱚ ᱢᱚᱡᱽ ᱛᱮ ᱱᱟᱜ ᱤᱧ ᱵᱩᱡᱷᱟᱹᱣ ᱟᱢᱟ᱾ ᱦᱮᱸ᱾ ᱟᱪᱪᱷᱟ, ᱴᱷᱤᱠ ᱜᱮᱭᱟ, ᱩᱥᱟᱹᱨᱟ ᱡᱷᱚᱞᱟ ᱠᱚ ᱟᱹᱜᱩᱭ ᱢᱮ᱾ ᱵᱟᱝᱟ ᱜᱳ, ᱫᱟᱠᱟ ᱩᱛᱩ ᱠᱚᱫᱚ ᱵᱟᱹᱧ ᱤᱥᱤᱱ ᱠᱟᱫᱟ᱾ ᱪᱮᱫᱟᱜ? ᱪᱮᱫᱟᱜ ᱵᱟᱢ ᱤᱥᱤᱱ ᱠᱟᱫᱟ? ᱜᱮᱞᱮ ᱠᱟᱱ ᱜᱮᱭᱟᱢ ᱛᱚ ᱵᱮᱞᱟ᱾